ᱪᱮᱫ ᱞᱮᱠᱟ ᱢᱮᱱᱟᱜ ᱯᱮᱭᱟ? ᱤᱧ ᱜᱮ ᱜᱚᱯᱤ ᱟᱨ ᱟᱯᱮ ᱯᱮ ᱧᱮᱞᱮᱫᱼᱟ ᱱᱟᱣᱟ ᱠᱟᱛᱷᱟ ᱤᱭᱩᱴᱩᱵᱽ ᱪᱮᱱᱮᱞ᱾ ᱟᱨ ᱱᱚᱣᱟ ᱪᱮᱱᱮᱞ ᱨᱮ ᱟᱯᱮ ᱡᱚᱛᱚ ᱠᱚ ᱥᱟᱹᱜᱩᱱ ᱫᱟᱨᱟᱢ ᱢᱮᱱᱟᱜᱼᱟ᱾ ᱥᱳᱱᱟ ᱫᱤᱫᱤ, ᱟᱢ ᱡᱮ ᱚᱠᱟ ᱥᱮᱫ? ᱦᱟᱱᱛᱮ᱾ ᱛᱚ ᱜᱟᱛᱮ ᱠᱚ, ᱛᱮᱦᱮᱧ ᱫᱚ ᱟᱯᱮ ᱵᱟᱠᱷᱨᱟ ᱛᱮ ᱵᱞᱚᱠᱵᱟᱥᱴᱟᱨ ᱥᱟᱱᱛᱟᱲᱤ ᱢᱩᱵᱷᱤ ᱟᱹᱜᱩ ᱠᱟᱛᱮ ᱤᱧ ᱦᱮᱡ ᱟᱠᱟᱱᱟ᱾ ᱟᱨ ᱚᱠᱟ ᱠᱚ ᱱᱚᱣᱟ ᱫᱚ ᱯᱷᱩᱞ ᱚᱰᱚᱠ ᱠᱟᱱᱟ, ᱚᱠᱟ ᱠᱚ ᱛᱤᱥᱚᱜ ᱚᱰᱚᱠᱚᱜ, ᱚᱱᱟ ᱨᱮᱱᱟᱜ ᱟᱯᱰᱮᱴ ᱵᱟᱲᱟᱭ ᱞᱟᱹᱜᱤᱫ ᱛᱮ ᱱᱚᱣᱟ ᱵᱷᱤᱰᱤᱭᱳ ᱯᱷᱩᱞ ᱧᱮᱞ ᱦᱩᱭ ᱟᱯᱮᱭᱟ᱾ ᱛᱚ ᱫᱮᱞᱟ ᱛᱚᱵᱮ ᱵᱷᱤᱰᱤᱭᱳ ᱠᱟᱹᱴᱤᱡ ᱵᱚᱱ ᱧᱮᱞ ᱞᱮᱜᱮ᱾ ᱟᱞᱚᱵᱮᱱ ᱞᱩ ᱦᱚᱪᱚᱣᱟᱭᱟ, ᱛᱷᱟᱹᱨᱤ ᱵᱟᱹᱴᱤ ᱟᱞᱚᱵᱮᱱ ᱢᱟᱡᱟᱣ ᱦᱚᱪᱚᱣᱟᱭᱟ, ᱫᱟᱠᱟ ᱟᱞᱚᱵᱮᱱ ᱟᱲᱤᱡ ᱦᱚᱪᱚᱣᱟᱭᱟ, ᱜᱷᱟᱨᱚᱸᱡᱽ ᱫᱚ ᱪᱤᱠᱟᱹᱛᱮᱭ ᱥᱟᱢᱵᱲᱟᱣ ᱛᱟᱭᱟ? ᱛᱚ ᱜᱟᱛᱮ ᱠᱚ, ᱱᱚᱜᱼᱚᱭ ᱡᱟᱦᱟᱸ ᱢᱩᱵᱷᱤ ᱯᱮ ᱧᱮᱞᱮᱫᱼᱟ, ᱱᱚᱣᱟ ᱨᱮᱱᱟᱜ ᱧᱩᱛᱩᱢ ᱫᱚ ᱦᱩᱭᱩᱜ ᱠᱟᱱᱟ ᱥᱟᱠᱟᱢ ᱚᱲᱮᱡ᱾ ᱟᱨ ᱱᱚᱣᱟ ᱨᱮᱫᱚ ᱞᱤᱰ ᱮᱠᱴᱚᱨ ᱟᱨ ᱵᱟᱝ ᱮᱠᱴᱨᱮᱥ ᱞᱮᱠᱟ ᱛᱮᱫᱚ ᱢᱮᱱᱟᱜ ᱠᱤᱱᱟ ᱤᱥᱟ ᱨᱟᱡᱽ ᱢᱩᱨᱢᱩ ᱟᱨ ᱚᱧᱡᱚᱱᱟ ᱴᱩᱰᱩ᱾ ᱱᱚᱣᱟ ᱨᱮ ᱰᱟᱭᱨᱮᱠᱴᱚᱨ ᱞᱮᱠᱟ ᱛᱮᱫᱚ ᱢᱮᱱᱟᱜ ᱠᱤᱱᱟ ᱟᱭ.ᱮᱥ. ᱴᱚᱨᱠᱩᱞᱢᱚᱱ ᱟᱨ ᱟᱥᱤᱥᱴᱮᱱᱴ ᱰᱟᱭᱨᱮᱠᱴᱚᱨ ᱫᱚ ᱚᱡᱤᱛ ᱴᱩᱰᱩ᱾ ᱟᱨ ᱱᱚᱣᱟ ᱢᱩᱵᱷᱤ ᱫᱚ ᱴᱨᱮᱞᱟᱨ ᱜᱮ ᱚᱰᱚᱠ ᱞᱮᱱᱟ᱾ ᱟᱨ ᱯᱷᱩᱞ ᱵᱷᱤᱰᱤᱭᱳ ᱯᱮ ᱧᱮᱞ ᱞᱟᱹᱜᱤᱫ ᱛᱮᱫᱚ ᱞᱟᱛᱟᱨ ᱨᱮ ᱞᱤᱝᱠ ᱢᱮᱱᱟᱜᱼᱟ, ᱚᱸᱰᱮ ᱠᱷᱚᱱᱟᱜ ᱪᱟᱞᱟᱣ ᱠᱟᱛᱮ ᱱᱚᱣᱟ ᱢᱩᱵᱷᱤ ᱯᱷᱩᱞ ᱯᱮ ᱧᱮᱞ ᱫᱟᱲᱮᱭᱟᱜᱼᱟ᱾ ᱟᱨ ᱪᱮᱫᱟᱜ ᱥᱮ ᱵᱟᱝ, ᱱᱚᱣᱟ ᱫᱚ ᱢᱤᱫᱴᱤᱡ ᱟᱱ ᱤᱢᱳᱥᱚᱱᱟᱞ ᱵᱞᱚᱠᱵᱟᱥᱴᱟᱨ ᱢᱩᱵᱷᱤ ᱠᱟᱱᱟ᱾ ᱟᱨ ᱱᱚᱣᱟ ᱵᱟᱯᱮ ᱧᱮᱞ ᱟᱠᱟᱫ ᱠᱷᱟᱱ ᱛᱚ ᱞᱟᱛᱟᱨ ᱨᱮ ᱞᱤᱝᱠ ᱤᱧ ᱮᱢ ᱟᱠᱟᱫᱼᱟ, ᱚᱸᱰᱮ ᱠᱷᱚᱱᱟᱜ ᱪᱟᱞᱟᱣ ᱠᱟᱛᱮ ᱱᱤᱦᱟᱹᱛᱤ ᱧᱮᱞ ᱛᱟᱵᱚᱱ ᱯᱮ᱾ ᱛᱚ ᱱᱚᱣᱟ ᱫᱚ ᱯᱷᱩᱞ ᱵᱷᱤᱰᱤᱭᱳ ᱯᱮ ᱧᱮᱞ ᱫᱟᱲᱮᱭᱟᱜᱼᱟ᱾ ᱮᱛᱮ ᱢᱟᱹᱭ, ᱡᱩᱫᱤ ᱵᱟᱭ ᱯᱚᱴᱟᱜ ᱠᱟᱱᱟ, ᱨᱟᱹᱜᱤ ᱫᱚ ᱱᱟ ᱦᱚᱸ ᱢᱮᱱ ᱛᱚᱨᱟ ᱠᱟᱜ ᱢᱮ᱾ ᱮᱛᱮ ᱱᱟ ᱢᱟᱹᱭ᱾ ᱮᱛᱮ ᱱᱟ᱾ ᱢᱟᱹᱭ ᱱᱟ ᱢᱟᱹᱭᱩᱜ ᱠᱟᱱᱟᱢ᱾ ᱰᱟᱸᱰᱟ ᱨᱮᱛᱟᱢ ᱰᱚᱨᱟ ᱵᱟᱝᱟ? ᱟᱨ ᱠᱤᱥᱟᱹᱬ ᱦᱚᱯᱚᱱᱟᱜ ᱧᱮᱞᱛᱮ ᱢᱮᱫ ᱛᱟᱢ ᱨᱩᱠᱩᱲᱚᱜ ᱠᱟᱱᱟ᱾ ᱛᱮᱦᱮᱧᱟᱜ ᱵᱷᱤᱰᱤᱭᱳ ᱫᱚᱧ ᱞᱟᱹᱭ ᱯᱮ ᱢᱤᱫ ᱵᱞᱚᱠᱵᱟᱥᱴᱟᱨ ᱯᱷᱤᱪᱟᱨ ᱯᱷᱤᱞᱢ ᱵᱟᱨᱮᱛᱮ, ᱡᱟᱦᱟᱸ ᱫᱚ ᱦᱩᱭᱩᱜ ᱠᱟᱱᱟ ᱠᱷᱟᱧᱪᱟᱨ ᱢᱤᱨᱩ᱾ ᱛᱚ ᱜᱟᱛᱮ ᱠᱚ, ᱯᱷᱟᱭᱱᱟᱞᱤ ᱢᱤᱫ ᱵᱞᱚᱠᱵᱟᱥᱴᱟᱨ ᱢᱩᱵᱷᱤ ᱠᱷᱟᱧᱪᱟᱨ ᱢᱤᱨᱩ ᱨᱤᱢᱮᱠ 1 ᱡᱩᱞᱟᱭ 2022 ᱦᱤᱞᱳᱜ ᱥᱤᱱᱮᱢᱟ ᱦᱚᱞ ᱨᱮ ᱨᱤᱞᱤᱡᱽ ᱮᱱᱟ ᱟᱨ ᱱᱤᱛᱚᱜ ᱦᱚᱸ ᱥᱤᱱᱮᱢᱟ ᱦᱚᱞ ᱨᱮ ᱪᱟᱞᱟᱜ ᱠᱟᱱ ᱜᱮᱭᱟ᱾ ᱢᱩᱵᱷᱤ ᱨᱤᱱᱤᱡ ᱨᱟᱭᱴᱟᱨ ᱫᱚᱠᱤᱱ ᱦᱩᱭᱩᱜ ᱠᱟᱱᱟ ᱞᱮᱴ ᱥᱮᱨᱟᱞ ᱴᱩᱰᱩ ᱛᱤᱠᱤᱱ ᱟᱨ ᱩᱱᱠᱤᱱ ᱨᱟᱭᱴᱟᱨ ᱜᱚᱢᱠᱮ ᱛᱤᱠᱤᱱ ᱫᱚ ᱱᱤᱛᱚᱜ ᱱᱚᱣᱟ ᱫᱷᱟᱹᱨᱛᱤ ᱯᱩᱨᱤ ᱨᱮᱫᱚ ᱵᱟᱹᱪᱩᱜ ᱟᱠᱟᱫ ᱠᱤᱱᱟ᱾ ᱱᱤᱭᱟᱹ ᱫᱷᱟᱣ ᱫᱚ ᱵᱟᱹᱜᱤᱭᱟᱭ ᱠᱟᱱᱟ᱾ ᱟᱢ ᱫᱟᱫᱟ ᱵᱮᱥ ᱴᱷᱤᱠ ᱵᱩᱡᱷᱟᱹᱣ ᱠᱟᱭ ᱢᱮ, ᱟᱨ ᱵᱟᱝᱠᱷᱟᱱ ᱵᱮᱥ ᱫᱚ ᱵᱟᱭ ᱦᱩᱭᱩᱜᱼᱟ᱾ ᱟᱪᱪᱷᱟ ᱢᱟᱹᱡᱷᱤ ᱵᱩᱲᱦᱤ ᱦᱚᱲ ᱠᱟᱱᱟ ᱯᱮ᱾ ᱞᱟᱪᱟᱨ ᱢᱤᱨᱩ ᱢᱩᱵᱷᱤ ᱫᱚ ᱟᱵᱚᱣᱟᱜ ᱥᱚᱢᱟᱡᱽ, ᱡᱟᱹᱛᱤ, ᱫᱷᱚᱨᱚᱢ ᱨᱮ ᱜᱷᱚᱴᱟᱜ ᱠᱟᱱ ᱜᱷᱚᱴᱚᱱᱟ ᱥᱟᱶᱛᱮ ᱵᱟᱨᱭᱟ ᱨᱮᱸᱜᱮᱡ ᱠᱤᱥᱟᱹᱬ ᱠᱚᱲᱟ ᱠᱩᱲᱤᱭᱟᱜ ᱫᱩᱞᱟᱹᱲ ᱥᱟᱹᱜᱟᱹᱭ ᱨᱮ ᱪᱮᱫ ᱡᱚᱞᱚᱱ ᱢᱮᱱᱟᱜ, ᱚᱱᱟ ᱤᱫᱤ ᱠᱟᱛᱮᱫ ᱜᱮ ᱵᱮᱱᱟᱣ ᱟᱠᱟᱱᱟ᱾ ᱟᱨ ᱱᱚᱣᱟ ᱢᱩᱵᱷᱤ ᱨᱮᱫᱚ ᱞᱤᱰ ᱮᱠᱴᱟᱨ ᱟᱨ ᱮᱠᱴᱨᱮᱥ ᱞᱮᱠᱟ ᱛᱮᱫᱚ ᱥᱟᱛᱭᱟᱢ ᱦᱟᱸᱥᱫᱟ ᱟᱨ ᱩᱨᱢᱤᱞᱟ ᱢᱟᱨᱟᱱᱰᱤ ᱛᱟᱹᱠᱤᱱ ᱢᱮᱱᱟᱜ ᱟᱠᱟᱫ ᱠᱤᱱᱟ᱾ ᱚᱱᱟ ᱥᱟᱶᱛᱮ ᱟᱭᱢᱟ ᱟᱨᱴᱤᱥᱴ ᱠᱚ ᱢᱮᱱᱟᱜ, ᱟᱥᱤᱥᱴᱮᱱᱴ ᱰᱟᱭᱨᱮᱠᱴᱚᱨ ᱥᱮ ᱠᱳᱨᱤᱭᱳᱜᱨᱟᱯᱷᱟᱨ ᱞᱮᱠᱟ ᱛᱮᱫᱚ ᱨᱟᱡᱮᱱᱫᱨᱟ ᱥᱚᱨᱮᱱ ᱛᱟᱹᱠᱤᱱ ᱢᱮᱱᱟᱜ ᱟᱠᱟᱫ ᱠᱤᱱᱟ, ᱟᱨ ᱰᱤᱳᱯᱤ ᱞᱮᱠᱟ ᱛᱮᱫᱚ ᱥᱟᱧᱡᱩ ᱢᱟᱱᱰᱤ ᱟᱨ ᱮᱰᱤᱴᱟᱨ ᱞᱮᱠᱟ ᱛᱮᱫᱚ ᱯᱚᱨᱟᱱ ᱦᱟᱸᱥᱫᱟ ᱛᱟᱹᱠᱤᱱ ᱢᱮᱱᱟᱜ ᱟᱠᱟᱫ ᱠᱤᱱᱟ᱾ ᱟᱨ ᱱᱚᱣᱟ ᱢᱩᱵᱷᱤ ᱨᱮᱱ ᱯᱨᱚᱰᱭᱩᱥᱟᱨ ᱫᱚᱠᱤᱱ ᱦᱩᱭᱩᱜ ᱠᱟᱱᱟ ᱥᱳᱱᱟᱢᱩᱱᱤ ᱯᱨᱚᱰᱟᱠᱥᱚᱱ᱾ ᱵᱟᱹᱲᱤᱡ ᱱᱚᱡᱚᱨᱮ ᱢᱮᱱᱮᱫᱼᱟ᱾ ᱟᱥᱟᱭᱫᱟᱹᱧ ᱡᱮ ᱟᱯᱮ ᱱᱚᱣᱟ ᱵᱞᱚᱠᱵᱟᱥᱴᱟᱨ ᱯᱷᱤᱪᱟᱨ ᱯᱷᱤᱞᱢ ᱟᱯᱮ ᱥᱩᱨ ᱠᱚᱨᱮ ᱡᱟᱦᱟᱸ ᱛᱤᱥ ᱜᱮᱠᱚ ᱫᱮᱠᱷᱟᱣᱟ, ᱟᱯᱮ ᱢᱤᱫ ᱫᱷᱟᱣ ᱥᱤᱱᱮᱢᱟ ᱥᱮ ᱛᱷᱤᱭᱮᱴᱟᱨ ᱦᱚᱞ ᱨᱮ ᱥᱮᱱ ᱟᱛᱮ ᱡᱟᱹᱨᱩᱲ ᱯᱮ ᱧᱮᱞ ᱛᱟᱵᱚᱱᱟ᱾ ᱟᱨ ᱦᱟᱸ, ᱱᱚᱣᱟ ᱨᱮᱱᱟᱜ ᱴᱨᱮᱞᱟᱨ ᱵᱷᱤᱰᱤᱭᱳ ᱫᱚ ᱥᱳᱱᱟᱢᱩᱱᱤ ᱯᱨᱚᱰᱟᱠᱥᱚᱱ ᱤᱭᱩᱴᱩᱵᱽ ᱪᱮᱱᱮᱞ ᱨᱮᱵᱚᱱ ᱧᱮᱞ ᱫᱟᱲᱮᱭᱟᱜᱼᱟ᱾ ᱟᱨ ᱱᱚᱣᱟ ᱨᱮᱱᱟᱜ ᱯᱷᱩᱞ ᱢᱩᱵᱷᱤ ᱫᱚ ᱤᱭᱩᱴᱩᱵᱽ ᱠᱚᱨᱮ ᱫᱚ ᱵᱟᱝ ᱵᱚᱱ ᱧᱮᱞ ᱫᱟᱲᱮᱭᱟᱜᱼᱟ, ᱥᱮ ᱤᱭᱩᱴᱩᱵᱽ ᱨᱮᱫᱚ ᱱᱤᱛᱚᱜ ᱵᱟᱝ ᱦᱤᱡᱩᱜ ᱜᱮᱭᱟ᱾ ᱱᱤᱛᱚᱜ ᱫᱚ ᱥᱤᱱᱮᱢᱟ ᱥᱮ ᱛᱷᱤᱭᱮᱴᱟᱨ ᱨᱮᱜᱮ ᱵᱚᱱ ᱧᱮᱞ ᱫᱟᱲᱮᱭᱟᱜᱼᱟ᱾ ᱟᱨᱤᱧ ᱞᱟᱹᱭ ᱟᱯᱮ ᱡᱮ ᱥᱤᱱᱮᱢᱟ ᱦᱚᱞ ᱨᱮ ᱧᱮᱞ ᱞᱟᱹᱜᱤᱫ ᱚᱱᱞᱟᱭᱤᱱ ᱴᱤᱠᱤᱴ ᱦᱚᱸᱵᱚᱱ ᱵᱩᱠᱤᱝ ᱫᱟᱲᱮᱭᱟᱜᱼᱟ᱾ ᱱᱚᱣᱟ ᱥᱠᱨᱤᱱ ᱨᱮ ᱧᱮᱞᱚᱜ ᱠᱟᱱ ᱱᱟᱢᱵᱟᱨ ᱨᱮ ᱠᱚᱱᱴᱮᱠᱴ ᱠᱟᱛᱮ ᱟᱯᱮ ᱚᱱᱞᱟᱭᱤᱱ ᱴᱤᱠᱤᱴ ᱯᱮ ᱵᱩᱠᱤᱝ ᱫᱟᱲᱮᱭᱟᱜᱼᱟ ᱟᱨ ᱯᱮ ᱧᱮᱞ ᱫᱟᱲᱮᱭᱟᱜᱼᱟ᱾ ᱛᱚ ᱛᱮᱦᱮᱧᱟᱜ ᱟᱹᱠᱷᱨᱤᱧᱟ᱾ ᱟᱯᱮ ᱞᱮᱠᱟᱱ ᱵᱟᱡᱟᱨᱤᱭᱟᱹ ᱢᱟᱹᱭᱡᱩ ᱜᱮ ᱤᱧ ᱞᱮᱠᱟᱱ ᱵᱮᱵᱚᱥ ᱠᱩᱲᱤ ᱦᱚᱯᱚᱱᱟᱜ ᱡᱤᱱᱫᱮᱜᱤ ᱯᱮ ᱵᱮᱯᱟᱨᱮᱫ ᱠᱟᱱᱟ᱾ ᱩᱱᱠᱩᱣᱟᱜ ᱡᱤᱭᱚᱱ ᱥᱟᱶ ᱯᱮ ᱠᱷᱮᱞᱳᱰ ᱠᱟᱱᱟ᱾ ᱛᱚ ᱯᱷᱟᱭᱱᱟᱞᱤ ᱜᱟᱛᱮ ᱠᱚ, ᱟᱯᱮ ᱠᱚ ᱞᱟᱹᱜᱤᱫ ᱛᱮ ᱟᱨ ᱢᱤᱫᱴᱤᱡ ᱥᱟᱱᱛᱟᱲᱤ ᱵᱞᱚᱠᱵᱟᱥᱴᱟᱨ ᱢᱩᱵᱷᱤ ᱟᱹᱜᱩ ᱠᱟᱛᱮ ᱤᱧ ᱦᱮᱡ ᱟᱠᱟᱱᱟ᱾ ᱚᱱᱟ ᱨᱮᱱᱟᱜ ᱧᱩᱛᱩᱢ ᱫᱚ ᱦᱩᱭᱩᱜ ᱠᱟᱱᱟ ᱥᱮᱨᱢᱟ ᱯᱟᱹᱨᱤ᱾ ᱱᱚᱣᱟ ᱨᱮ ᱥᱴᱟᱨ ᱞᱮᱠᱟ ᱛᱮᱫᱚ ᱢᱮᱱᱟᱜ ᱠᱤᱱᱟ ᱠᱩᱱᱟᱞ ᱵᱟᱥᱠᱮ ᱟᱨ ᱩᱱᱤ ᱥᱟᱞᱟᱜ ᱛᱮᱫᱚ ᱢᱮᱱᱟᱭᱟ ᱴᱤᱱᱟ ᱦᱮᱢᱵᱨᱚᱢ᱾ ᱤᱧᱟᱹᱜ ᱧᱩᱛᱩᱢ ᱫᱚ᱾ ᱟᱨ ᱱᱚᱣᱟ ᱨᱮ ᱰᱟᱭᱨᱮᱠᱴᱚᱨ ᱞᱮᱠᱟ ᱛᱮᱫᱚ ᱢᱮᱱᱟᱜ ᱠᱤᱱᱟ ᱯᱨᱮᱢ ᱢᱟᱨᱰᱤ᱾ ᱮᱨᱟ ᱦᱚᱯᱚᱱ ᱮᱨᱟ ᱵᱟᱡᱟᱨ ᱠᱟᱹᱢᱤ ᱵᱷᱮᱡᱟ ᱠᱚᱯᱮ ᱴᱟᱴᱠᱟ᱾ ᱟᱨ ᱱᱚᱣᱟ ᱫᱚ ᱢᱤᱫᱴᱤᱡ ᱴᱨᱮᱞᱟᱨ ᱜᱮ ᱚᱰᱚᱠ ᱞᱮᱱᱟ᱾ ᱛᱚ ᱯᱷᱩᱞ ᱵᱷᱤᱰᱤᱭᱳ ᱧᱮᱞ ᱞᱟᱹᱜᱤᱫ ᱛᱮᱫᱚ ᱞᱟᱛᱟᱨ ᱞᱤᱝᱠ ᱢᱮᱱᱟᱜᱼᱟ, ᱚᱸᱰᱮ ᱠᱷᱚᱱᱟᱜ ᱪᱟᱞᱟᱣ ᱠᱟᱛᱮ ᱟᱯᱮ ᱯᱷᱩᱞ ᱵᱷᱤᱰᱤᱭᱳ ᱯᱮ ᱧᱮᱞ ᱫᱟᱲᱮᱭᱟᱜᱼᱟ᱾ ᱛᱚ ᱜᱟᱛᱮ ᱠᱚ, ᱚᱠᱛᱚ ᱵᱟᱝ ᱵᱤᱞᱚᱢ ᱟᱛᱮ ᱞᱟᱛᱟᱨ ᱨᱮ ᱯᱷᱩᱞ ᱵᱷᱤᱰᱤᱭᱳ ᱢᱮᱱᱟᱜᱼᱟ, ᱞᱤᱝᱠ ᱢᱮᱱᱟᱜᱼᱟ, ᱚᱸᱰᱮ ᱠᱷᱚᱱᱟᱜ ᱪᱟᱞᱟᱣ ᱠᱟᱛᱮ ᱯᱷᱩᱞ ᱵᱷᱤᱰᱤᱭᱳ ᱧᱮᱞ ᱛᱟᱵᱚᱱ ᱯᱮ᱾ ᱤᱧᱟᱹᱜ ᱧᱩᱛᱩᱢ ᱫᱚ ᱵᱤᱡᱽᱞᱤ᱾ ᱟᱭᱩ, ᱵᱤᱡᱽᱞᱤ? ᱛᱚ ᱱᱚᱣᱟ ᱢᱩᱵᱷᱤ ᱨᱮᱫᱚ ᱟᱭᱢᱟ ᱦᱚᱲ ᱠᱚ ᱠᱟᱹᱢᱤ ᱠᱟᱜᱼᱟ ᱟᱨ ᱯᱷᱤᱞᱢ ᱦᱚᱸ ᱟᱹᱰᱤ ᱪᱚᱨᱚᱠ ᱠᱟᱱᱟ ᱟᱨ ᱦᱚᱞ ᱨᱮᱜᱮ ᱧᱩᱨ ᱠᱟᱱᱟ᱾ ᱟᱨ ᱡᱩᱫᱤ ᱧᱮᱞ ᱥᱟᱱᱟᱭᱮᱫ ᱯᱮᱭᱟ, ᱞᱟᱛᱟᱨ ᱞᱤᱝᱠ ᱢᱮᱱᱟᱜᱼᱟ, ᱚᱸᱰᱮ ᱠᱷᱚᱱᱟᱜ ᱯᱮ ᱧᱮᱞ ᱫᱟᱲᱮᱭᱟᱜᱼᱟ᱾ ᱛᱚ ᱜᱟᱛᱮ ᱠᱚ, ᱤᱧᱟᱹᱜ ᱪᱮᱱᱮᱞ ᱨᱮ ᱚᱠᱚᱭ ᱠᱚᱯᱮ ᱱᱟᱣᱟ ᱜᱮᱭᱟ ᱛᱚ ᱥᱟᱵᱥᱠᱨᱟᱭᱤᱵ ᱛᱚᱨᱟ ᱠᱟᱯᱮ ᱟᱨ ᱵᱮᱞ ᱱᱳᱴᱤᱯᱷᱤᱠᱮᱥᱚᱱ ᱫᱟᱵᱟᱣ ᱛᱚᱨᱟ ᱠᱟᱯᱮ᱾